ᱤᱧ ᱟᱭᱳ ᱤᱧ ᱵᱟᱵᱟ ᱠᱤᱱ ᱚᱲᱟᱜ ᱦᱚᱴᱚ ᱞᱮᱜᱼᱟ, ᱦᱮᱸ ᱥᱮ᱾ ᱵᱟᱹᱵᱩ, ᱟᱵᱚ ᱚᱲᱟᱜ ᱦᱟᱹᱯᱩᱜ ᱠᱟᱱᱟ ᱥᱳᱱᱟ᱾ ᱡᱚᱦᱟᱨ ᱜᱮ ᱥᱟᱱᱟᱢ ᱠᱚᱜᱮ, ᱥᱟᱱᱛᱟᱲᱤ ᱭᱩᱴᱩᱵᱽ ᱪᱮᱱᱮᱞ ᱯᱟᱦᱴᱟ ᱥᱮᱫ ᱠᱷᱚᱱ ᱥᱟᱱᱟᱢ ᱠᱚᱜᱮ ᱥᱟᱹᱜᱩᱱ ᱥᱮᱛᱟᱜ, ᱦᱮᱸ ᱥᱮ᱾ ᱟᱨ ᱵᱟᱲᱟᱭᱟᱯᱮ ᱥᱮ, ᱪᱟᱞᱟᱣᱮᱱ ᱦᱚᱭ ᱫᱟᱜ ᱨᱮ ᱮᱛᱚ ᱡᱳᱨ ᱦᱚᱭ ᱫᱟᱜ ᱟᱠᱟᱫᱟᱭ ᱥᱮ, ᱢᱟᱱᱮ ᱟᱹᱰᱤ ᱡᱟᱹᱥᱛᱤ ᱦᱚᱭ ᱫᱟᱜ ᱟᱠᱟᱫᱟᱭ, ᱦᱮᱸ ᱥᱮ᱾ ᱟᱨ ᱚᱱᱟ ᱦᱚᱭ ᱫᱟᱜ ᱛᱮ ᱟᱞᱮᱭᱟᱜ ᱯᱩᱨᱟᱹᱴᱟ ᱚᱲᱟᱜ ᱴᱟᱜ ᱜᱮ ᱨᱟᱹᱯᱩᱫ ᱟᱠᱟᱫᱟᱭ, ᱦᱮᱸ ᱥᱮ᱾ ᱟᱨ ᱢᱟᱱᱮ ᱛᱤᱨᱯᱚᱞ ᱛᱮ ᱡᱩᱫᱤᱭᱳ ᱢᱟᱱᱮ ᱛᱮᱱ ᱛᱟᱦᱮᱸ ᱠᱟᱱᱟ, ᱢᱟᱱᱮ ᱛᱤᱨᱯᱚᱞ ᱠᱚᱦᱚᱸ ᱚᱲᱮᱡ ᱤᱫᱤ ᱟᱠᱟᱫᱟᱭ, ᱦᱮᱸ ᱥᱮ᱾ ᱟᱨ ᱟᱯᱮ ᱠᱚᱥᱮᱫ ᱦᱚᱭ ᱫᱟᱜ ᱟᱠᱟᱫᱟᱭ ᱥᱮ ᱵᱟᱝ ᱠᱤ ᱡᱟᱹᱱᱤ ᱵᱟᱹᱧ ᱵᱟᱲᱟᱭᱟ, ᱢᱟᱱᱮ ᱟᱞᱮᱭᱟᱜ ᱯᱩᱨᱟᱹ ᱛᱚᱪᱱᱚᱪ ᱪᱟᱵᱟ ᱠᱮᱫᱟᱭ᱾ ᱪᱚᱞᱚ ᱵᱚᱱ ᱧᱮᱞ ᱞᱮᱜᱮ᱾ ᱵᱟᱲᱟᱭᱟᱯᱮ ᱥᱮ ᱜᱟᱛᱮ ᱠᱚ, ᱦᱚᱸᱜᱼᱚᱭ ᱱᱚᱝᱠᱟ ᱯᱚᱴᱚᱢ ᱛᱟᱦᱮᱸ ᱠᱟᱱᱟ, ᱦᱚᱸᱜᱼᱚᱭ ᱯᱮ ᱧᱮᱞ ᱫᱟᱲᱮᱭᱟᱜ ᱠᱟᱱᱟ ᱦᱟᱸᱜ ᱥᱮ᱾ ᱱᱚᱜᱼᱚᱭ ᱴᱟᱞᱤ ᱚᱲᱟᱜ ᱛᱟᱞᱮ, ᱢᱟᱱᱮ ᱢᱟᱲᱟᱝ ᱛᱮ ᱱᱚᱝᱠᱟ ᱜᱮ ᱦᱟᱸᱜ ᱤᱧ ᱟᱭᱳ ᱤᱧ ᱵᱟᱵᱟ ᱠᱤᱱ ᱚᱲᱟᱜ ᱦᱚᱴᱚ ᱞᱮᱜᱼᱟ, ᱦᱮᱸ ᱥᱮ᱾ ᱠᱤᱱᱛᱩ ᱱᱤᱛᱚᱜ ᱦᱚᱸᱜᱼᱚᱭ ᱱᱚᱝᱠᱟ ᱨᱟᱹᱯᱩᱫ ᱟᱠᱟᱱᱟ, ᱦᱚᱸᱜᱼᱚᱭ ᱯᱮ ᱧᱮᱞ ᱮᱫᱟ ᱥᱮ, ᱛᱤᱨᱯᱚᱞ ᱛᱮ ᱪᱮᱫᱠᱟ ᱯᱚᱴᱚᱢ ᱛᱟᱦᱮᱸ ᱠᱟᱱᱟ᱾ ᱟᱨ ᱚᱲᱟᱜ ᱠᱟᱹᱴᱤᱡ ᱵᱚᱞᱚ ᱠᱟᱛᱮ ᱵᱚᱱ ᱧᱮᱞ ᱞᱮᱜᱮ ᱦᱟᱸᱜ ᱚᱵᱚᱥᱛᱟ ᱪᱮᱫᱠᱟ ᱟᱠᱟᱱᱟ᱾ ᱪᱮᱛᱟᱱ ᱥᱮᱫ ᱡᱩᱫᱤ ᱵᱚᱱ ᱧᱮᱞᱟ, ᱯᱩᱨᱟᱹᱴᱟᱜ ᱜᱮ ᱦᱚᱸᱜᱼᱚᱭ ᱯᱩᱨᱟᱹ ᱵᱷᱩᱜᱟᱹᱜ ᱩᱛᱟᱹᱨ ᱟᱠᱟᱫᱟ᱾ ᱦᱚᱸᱜᱼᱚ ᱱᱚᱝᱠᱟ ᱛᱤᱨᱯᱚᱞ ᱛᱟᱦᱮᱸ ᱠᱟᱱᱟ, ᱟᱨ ᱯᱮ ᱧᱮᱞᱮᱫ ᱛᱮ ᱦᱚᱸᱜᱼᱚ ᱱᱟ ᱠᱚ ᱡᱷᱚᱛᱚ, ᱢᱟᱱᱮ ᱱᱚᱣᱟ ᱠᱚᱫᱚ ᱡᱷᱚᱛᱚ ᱛᱟᱞᱮ ᱠᱟᱴ ᱛᱟᱦᱮᱸ ᱠᱟᱱᱟ᱾ ᱛᱟᱞᱮ ᱠᱟᱴ ᱩᱱᱟᱹᱜ ᱠᱮᱴᱮᱡ ᱨᱮᱦᱚᱸ ᱡᱷᱚᱛᱚ ᱨᱟᱹᱯᱩᱫ ᱪᱟᱵᱟ ᱟᱠᱟᱱᱟ᱾ ᱯᱮ ᱧᱮᱞᱮᱫ ᱜᱮᱭᱟ ᱥᱮ? ᱵᱟᱹᱵᱩ, ᱟᱵᱚ ᱚᱲᱟᱜ ᱦᱟᱹᱯᱩᱜ ᱠᱟᱱᱟ ᱥᱳᱱᱟ᱾ ᱟᱨ ᱟᱞᱚᱢ ᱨᱟᱜᱟ, ᱟᱞᱚᱢ ᱨᱟᱜᱟ᱾ ᱟᱨ ᱯᱮ ᱧᱮᱞᱮᱫ ᱜᱮᱭᱟ ᱥᱮ ᱚᱵᱚᱥᱛᱟ ᱪᱮᱫᱠᱟ ᱪᱟᱵᱟ ᱟᱠᱟᱱᱟ? ᱯᱩᱨᱟᱹᱴᱟ ᱱᱚᱣᱟ ᱠᱚ ᱪᱚᱠᱪᱚᱠᱮ ᱛᱟᱦᱮᱸ ᱠᱟᱱᱟ, ᱪᱮᱫᱠᱟ ᱪᱟᱵᱟ ᱟᱠᱟᱱᱟ᱾ ᱫᱟᱜ ᱨᱮᱱᱟᱜ ᱡᱳᱨ ᱫᱚ ᱟᱞᱟᱫᱟ ᱜᱮ, ᱴᱷᱤᱠ ᱜᱮᱭᱟ᱾ ᱟᱨ ᱱᱚᱣᱟ ᱠᱟᱸᱛ ᱠᱚᱨᱮᱱᱟᱜ ᱛᱚ ᱯᱩᱨᱟᱹ ᱡᱷᱚᱛᱚ ᱪᱟᱵᱟ ᱟᱠᱟᱱ ᱛᱟᱵᱚᱱᱟ ᱠᱟᱸᱛ᱾ ᱟᱨ ᱱᱚᱰᱮ ᱢᱤᱫᱴᱮᱱ ᱥᱤᱢ ᱦᱚᱸ ᱛᱟᱦᱮᱸ ᱠᱟᱱ ᱛᱟᱵᱚᱱᱟᱭ᱾ ᱟᱨ ᱦᱚᱸᱜᱼᱚ ᱱᱟ ᱯᱮ ᱧᱮᱞᱮᱫ ᱜᱮᱭᱟ ᱥᱮ, ᱦᱚᱸᱜᱼᱚ ᱱᱟ ᱠᱚ ᱫᱟᱜ ᱛᱮ ᱯᱷᱩᱞᱟᱹᱣ ᱟᱠᱟᱱ ᱛᱮ ᱪᱤᱠᱟᱹ ᱟᱠᱟᱱᱟ, ᱦᱮᱸ, ᱡᱷᱚᱛᱚ ᱧᱩᱨᱩᱜ ᱠᱟᱱᱟ᱾ ᱵᱟᱹᱵᱩ, ᱱᱚᱰᱮ ᱟᱞᱚᱢ ᱦᱤᱡᱩᱜᱼᱟ, ᱮᱠᱫᱚᱢ ᱟᱞᱚᱢ ᱦᱤᱡᱩᱜᱼᱟ ᱜᱚ, ᱱᱚᱣᱟ ᱠᱟᱴ ᱠᱚ ᱵᱩᱡᱩᱨᱚᱜᱼᱟ ᱥᱳᱱᱟ, ᱡᱟ ᱢᱮ᱾ ᱟᱨ ᱠᱟᱸᱛ ᱠᱚ ᱪᱮᱫᱠᱟ ᱯᱟᱲᱟᱜ ᱟᱠᱟᱱᱟ, ᱧᱮᱞᱮᱫ ᱜᱮᱭᱟ ᱯᱮ ᱥᱮ? ᱵᱚᱭᱦᱟ ᱠᱚ, ᱦᱚᱸᱜᱼᱚ ᱱᱚᱝᱠᱟ ᱦᱚᱭ ᱫᱟᱜ ᱛᱮ ᱨᱟᱹᱯᱩᱫ ᱟᱠᱟᱱ ᱛᱟᱞᱮᱭᱟ, ᱦᱮᱸ ᱥᱮ᱾ ᱟᱨ ᱟᱹᱰᱤ ᱡᱟᱹᱥᱛᱤ ᱜᱮ ᱯᱟᱲᱟᱜ ᱟᱠᱟᱱᱟ, ᱚᱱᱟ ᱫᱷᱟᱨᱮ ᱦᱚᱸ ᱯᱟᱲᱟᱜ ᱟᱠᱟᱱᱟ, ᱢᱟᱱᱮ ᱫᱟᱜ ᱵᱚᱞᱚ ᱞᱮᱱᱠᱷᱟᱱ ᱯᱟᱲᱟᱜᱚᱜ ᱜᱮᱭᱟ ᱚᱲᱟᱜ, ᱚᱱᱟ ᱫᱚ ᱵᱟᱲᱟᱭ ᱨᱮᱜᱮ ᱢᱮᱱᱟᱜᱼᱟ, ᱦᱮᱸ ᱥᱮ᱾ ᱟᱨ ᱱᱚᱣᱟ ᱫᱚ ᱪᱟᱵᱟ ᱟᱠᱟᱱᱟ, ᱟᱨ ᱚᱱᱟ ᱫᱷᱟᱨᱮ ᱡᱩᱫᱤᱭᱳ ᱴᱤᱱ ᱢᱮᱱᱟᱜ ᱟᱠᱟᱫᱟ, ᱚᱱᱟ ᱠᱚ ᱢᱚᱨᱥᱟ ᱪᱟᱵᱟ ᱟᱠᱟᱱᱟ, ᱴᱷᱤᱠ ᱜᱮᱭᱟ᱾ ᱚᱵᱚᱥᱛᱟ ᱟᱹᱰᱤ ᱠᱷᱟᱨᱟᱯ ᱜᱮᱭᱟ, ᱦᱮᱸ ᱥᱮ᱾ ᱤᱧ ᱱᱚᱜᱼᱚᱭ ᱚᱲᱟᱜ ᱱᱤᱛᱚᱜ ᱠᱷᱚᱱᱤᱧ ᱚᱰᱚᱝᱚᱜ ᱠᱟᱱᱟ᱾ ᱟᱨ ᱪᱤᱠᱟᱹᱭ ᱫᱟᱢ ᱟᱢ ᱫᱚ? ᱟᱞᱩ᱾ ᱟᱨ ᱚᱸᱰᱮ ᱠᱟᱹᱴᱤᱡ ᱫᱟᱞᱚᱵ ᱜᱚᱲᱚᱣᱟᱹᱧ ᱢᱮ᱾ ᱱᱚᱣᱟ ᱵᱟᱵᱮᱨ ᱥᱟᱵ ᱜᱚᱲᱚᱣᱟᱹᱧ ᱢᱮ᱾ ᱟᱨ ᱱᱩᱠᱤᱱ ᱱᱚᱛᱮ ᱨᱮ, ᱵᱟᱹᱵᱩ ᱪᱤᱠᱟᱹᱭ ᱫᱟᱵᱤᱱ? ᱯᱷᱳᱱ ᱧᱮᱞ ᱫᱟᱵᱤᱱ ᱟᱹᱵᱤᱱ ᱫᱚ ᱥᱟᱨᱟᱫᱤᱱ ᱵᱟᱝ? ᱦᱮᱸ, ᱪᱮᱫ ᱵᱤᱱ ᱧᱮᱞ ᱮᱫᱟ ᱢᱟᱥᱮ? ᱵᱟ, ᱵᱟ, ᱵᱟ᱾ ᱪᱷᱮᱱᱟᱠ ᱪᱟᱴ᱾